आगे गए, हाथ पकड़े, आगे गए, क्लोज आए, आई कॉन्टैक्ट, आई कॉन्टैक्ट। ᱚᱱᱠᱟ ᱠᱟᱛᱮ ᱠᱩᱲᱤᱢ ᱧᱮᱞ ᱠᱮᱫᱮᱭᱟ᱾ ᱥᱴᱟᱨᱴᱤᱝ ᱱᱚᱣᱟ ᱛᱟᱦᱮᱱᱟ, ᱚᱱᱟ ᱠᱟᱛᱮ ᱠᱩᱲᱤᱢ ᱠᱚᱭᱚᱜ ᱠᱮᱫᱮᱭᱟ᱾ ᱥᱟᱱᱟᱢ ᱠᱚᱜᱮ ᱡᱚᱦᱟᱨ ᱜᱮ ᱛᱟᱵᱚᱱ᱾ ᱟᱨ ᱛᱮᱦᱮᱧᱟᱜ ᱵᱷᱤᱰᱤᱭᱳ ᱨᱮ ᱟᱨᱚ ᱡᱚᱛᱚ ᱠᱚ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱛᱮᱦᱮᱧᱟᱜ ᱯᱨᱮᱠᱴᱤᱥ ᱫᱚ ᱯᱩᱨᱟᱹᱯᱩᱨᱤ ᱪᱟᱵᱟ ᱩᱛᱟᱹᱨ ᱮᱱᱟ᱾ ᱟᱨ ᱦᱚᱞᱟᱱᱟᱜ ᱯᱷᱨᱮᱱᱰᱞᱤ ᱢᱮᱪ ᱮᱱᱮᱡ ᱛᱮ ᱛᱮᱦᱮᱧ ᱡᱟᱹᱥᱛᱤ ᱠᱚᱲᱟ ᱵᱟᱠᱚ ᱦᱮᱡ ᱞᱮᱱᱟ᱾ ᱟᱨ ᱴᱟᱭᱤᱢ ᱫᱚ ᱥᱟᱰᱮᱭᱮᱱᱟ ᱱᱤᱛᱚᱜ ᱫᱚ 10:07᱾ ᱟᱹᱰᱤ ᱞᱮᱴ ᱨᱮ ᱛᱮᱦᱮᱧ ᱫᱚ ᱯᱨᱮᱠᱴᱤᱥ ᱦᱚᱸ ᱪᱟᱵᱟᱜ ᱠᱟᱱᱟ᱾ ᱟᱨ ᱠᱚᱲᱟ ᱠᱚᱦᱚᱸ ᱛᱮᱦᱮᱧ ᱫᱚ ᱯᱨᱮᱠᱴᱤᱥ ᱫᱚ ᱠᱤᱪᱷᱩ ᱞᱮᱴ ᱫᱷᱟᱨᱟ ᱨᱮᱠᱚ ᱦᱮᱡ ᱮᱱᱟ᱾ ᱚᱱᱟ ᱦᱤᱥᱟᱹᱵ ᱛᱮ ᱞᱮᱴ ᱫᱷᱟᱨᱟ ᱨᱮᱜᱮ ᱪᱟᱵᱟᱭᱮᱱᱟ, ᱵᱟᱠᱷᱟᱱ ᱫᱚ 9:30, 9 ᱵᱷᱤᱛᱟᱹᱨ ᱨᱮᱜᱮ ᱯᱨᱮᱠᱴᱤᱥ ᱫᱚ ᱪᱟᱵᱟᱜᱼᱟ᱾ ᱟᱨ ᱛᱮᱦᱮᱧ ᱫᱚ ᱢᱳᱥᱚᱢ ᱯᱟᱜᱚ ᱦᱚᱸ ᱛᱟᱵᱚᱱ ᱟᱹᱰᱤ ᱛᱟᱡᱟ ᱛᱟᱜᱽᱲᱟᱭ ᱮᱢ ᱟᱠᱟᱫᱼᱟ᱾ ᱱᱚᱣᱟ ᱢᱳᱥᱚᱢ ᱯᱟᱜᱚ ᱨᱮᱫᱚ ᱛᱮᱦᱮᱧ ᱫᱚ ᱢᱟᱱᱮ 12ᱴᱟ ᱛᱮᱦᱮᱧ ᱜᱚᱴᱟ ᱥᱤᱧ ᱮᱢ ᱮᱱᱮᱡ ᱨᱮᱦᱚᱸ ᱞᱟᱸᱜᱟ ᱦᱚᱸ ᱯᱟᱞᱮᱫ ᱵᱟᱭ ᱵᱩᱡᱷᱟᱹᱜᱼᱟ᱾ ᱟᱨ ᱤᱧ ᱦᱚᱸ ᱦᱚᱞᱟᱱᱟᱜ ᱢᱟᱹᱞᱤᱥ ᱵᱟᱲᱟ ᱛᱮ ᱛᱮᱦᱮᱧ ᱠᱤᱪᱷᱤ ᱚᱱᱟ ᱡᱟᱸᱜᱟ ᱠᱚ ᱯᱷᱟᱲᱠᱟ ᱫᱷᱟᱨᱟᱧ ᱵᱩᱡᱷᱟᱹᱣ ᱠᱮᱫ ᱛᱟᱦᱮᱸᱫ᱾ ᱤᱧ ᱦᱚᱸ ᱛᱮᱦᱮᱧ ᱫᱚ ᱜᱚᱰᱟᱧ ᱦᱮᱡ ᱮᱱᱟ, ᱵᱟᱠᱷᱟᱱ ᱫᱚ ᱤᱧ ᱦᱚᱸ ᱵᱟᱹᱧ ᱦᱤᱡᱩᱜ ᱠᱟᱱᱟ ᱛᱟᱦᱮᱸᱫ᱾ ᱦᱚᱞᱟ ᱫᱚ ᱟᱹᱰᱤ ᱩᱭᱤᱠ ᱵᱚᱰᱤ ᱵᱩᱡᱷᱟᱹᱜ ᱠᱟᱱᱟ ᱛᱟᱦᱮᱸᱫ, ᱛᱮᱦᱮᱧ ᱫᱚ ᱠᱤᱪᱷᱤ ᱴᱷᱤᱠ ᱫᱷᱟᱨᱟᱧ ᱵᱩᱡᱷᱟᱹᱣᱮᱫᱼᱟ ᱛᱟᱵᱚᱱ᱾ ᱟᱨ ᱵᱚᱞ ᱮᱱᱮᱡ ᱡᱤᱱᱤᱥ ᱢᱟ ᱪᱮᱫ ᱤᱧ ᱞᱟᱹᱭ ᱟᱯᱮᱭᱟ ᱛᱟᱵᱚᱱ, ᱯᱩᱨᱟᱹ ᱯᱷᱤᱴ ᱨᱮ ᱛᱟᱦᱮᱸ ᱩᱛᱟᱹᱨ ᱜᱮ ᱢᱟᱱᱮ ᱵᱚᱞ ᱮᱱᱮᱡ ᱫᱚ ᱜᱟᱱᱚᱜᱼᱟ, ᱟᱨ ᱵᱟᱠᱷᱟᱱ ᱫᱚ ᱵᱟᱭ ᱜᱟᱱᱚᱜᱼᱟ ᱛᱟᱵᱚᱱ᱾ ᱟᱨ ᱱᱚᱝᱠᱟ ᱪᱷᱳᱴᱟ ᱢᱳᱴᱟ ᱤᱱᱡᱩᱨᱤ ᱛᱟᱦᱮᱱ ᱠᱷᱟᱱ ᱫᱚ ᱵᱚᱞ ᱮᱱᱮᱡ ᱵᱟᱭ ᱜᱟᱱᱚᱜᱼᱟ᱾ ᱟᱨ ᱦᱚᱲᱢᱚ ᱫᱚ ᱯᱩᱨᱟᱹ ᱯᱷᱤᱴ ᱨᱮ ᱛᱟᱦᱮᱸ ᱫᱚᱨᱠᱟᱨ ᱜᱮ, ᱟᱨ ᱯᱷᱤᱴ ᱨᱮ ᱛᱟᱦᱮᱸ ᱞᱮ ᱩᱛᱟᱹᱨ ᱜᱮ ᱛᱟᱵᱚᱱ ᱵᱚᱞ ᱮᱱᱮᱡ ᱫᱚ ᱜᱟᱱᱚᱜᱼᱟ᱾ ᱟᱫᱚ ᱱᱤᱛᱚᱜ ᱫᱚ ᱯᱨᱮᱠᱴᱤᱥ ᱠᱚᱢᱟ ᱪᱟᱵᱟᱭᱮᱱᱟ᱾ ᱨᱟᱡᱩ ᱵᱚᱠᱚᱧ, ᱟᱨ ᱮᱱᱟᱝ ᱨᱮᱞᱤᱧ ᱠᱟᱛᱷᱟ ᱟᱠᱟᱱᱟ, ᱛᱮᱦᱮᱧ ᱫᱚ ᱠᱟᱹᱴᱤᱡ ᱪᱮᱞᱮᱧᱡᱽ ᱢᱤᱫᱴᱟᱝ ᱞᱤᱧ ᱫᱚᱦᱚ ᱟᱠᱟᱫᱼᱟ ᱨᱟᱡᱩ ᱵᱚᱠᱚᱧ ᱥᱟᱞᱟᱜ᱾ ᱨᱟᱡᱩ ᱵᱚᱠᱚᱧ ᱦᱚᱧ ᱢᱮᱛᱟᱭᱟ, ᱨᱟᱡᱩ ᱫᱟ ᱦᱚᱧ ᱢᱮᱛᱟᱭᱟ᱾ ᱟᱫᱚ ᱪᱮᱫ ᱯᱟᱨᱢᱟᱱᱮᱱᱴᱞᱤ ᱪᱮᱫ ᱤᱧ ᱢᱮᱛᱟᱢᱟ, ᱨᱟᱡᱩ ᱫᱟ ᱪᱮ ᱨᱟᱡᱩ ᱵᱚᱠᱚᱧ? ᱪᱮᱫ ᱢᱮᱱ ᱥᱟᱱᱟᱭᱮᱫ ᱢᱮᱭᱟ? ᱨᱟᱡᱩ ᱵᱚᱠᱚᱧ ᱜᱤᱧ ᱢᱮᱛᱟᱢᱟ᱾ ᱟᱫᱚ ᱛᱮᱦᱮᱧ ᱫᱚ ᱯᱩᱨᱟᱹ ᱤᱭᱟᱹ ᱞᱤᱧ ᱫᱚᱦᱚ ᱟᱠᱟᱫᱼᱟ ᱱᱟᱦᱟᱜ, ᱪᱮᱫ ᱠᱚ ᱢᱮᱱᱟ ᱚᱱᱟ ᱫᱚ? ᱪᱮᱞᱮᱧᱡᱽ᱾ ᱪᱮᱞᱮᱧᱡᱽ ᱞᱤᱧ ᱫᱚᱦᱚ ᱟᱠᱟᱫᱼᱟ, ᱯᱞᱮᱱᱴᱤᱠ ᱥᱚᱴ᱾ ᱯᱟᱸᱪᱴᱤ ᱠᱷᱚᱱᱟᱜ ᱡᱟᱦᱟᱸᱭ ᱫᱟᱲᱮᱭᱟᱜᱼᱟ, ᱯᱟᱸᱪᱴᱤ ᱠᱷᱚᱱᱟᱜ ᱡᱟᱦᱟᱸᱭ ᱡᱟᱹᱥᱛᱤ ᱜᱳᱞᱟ, ᱤᱧ ᱯᱟᱸᱪᱴᱤᱧ ᱛᱷᱟᱹᱭᱟ, ᱨᱟᱡᱩ ᱯᱟᱸᱪᱴᱤ, ᱟᱨ ᱤᱧ ᱦᱟᱸᱜ ᱟᱡ ᱛᱷᱟᱹᱭᱟ, ᱨᱟᱡᱩ ᱵᱚᱠᱚᱧ ᱛᱷᱟᱹᱭᱟ ᱡᱚᱠᱷᱚᱱ ᱤᱧ ᱜᱩᱞᱤᱜᱼᱟ, ᱤᱧ ᱛᱷᱟᱹᱭᱟ ᱡᱚᱠᱷᱚᱱ ᱨᱟᱡᱩ ᱵᱚᱠᱚᱧ ᱜᱩᱞᱤᱜᱼᱟ᱾ ᱟᱨ ᱡᱟᱦᱟᱸᱭ ᱡᱟᱹᱥᱛᱤ ᱜᱳᱞᱟ, ᱢᱟᱱᱮ ᱡᱟᱦᱟᱸᱭ ᱱᱟᱦᱟᱜ ᱮ ᱫᱟᱲᱮᱭᱟᱜᱼᱟ, ᱩᱱᱤ ᱫᱚ ᱡᱩᱥ ᱵᱟᱭ ᱠᱤᱨᱤᱧᱟ, ᱡᱟᱦᱟᱸᱭ ᱦᱮᱨᱟ ᱩᱱᱤ ᱡᱩᱥᱮ ᱠᱤᱨᱤᱧᱟ᱾ ᱟᱫᱚ ᱟᱹᱞᱤᱧᱟᱜ ᱪᱮᱞᱮᱧᱡᱽ, ᱚᱠᱚᱭ ᱞᱤᱧ ᱫᱟᱲᱮᱭᱟᱜ ᱠᱟᱱᱟ, ᱵᱷᱤᱰᱤᱭᱳ ᱢᱟᱫᱽᱫᱷᱚᱢ ᱛᱮᱞᱤᱧ ᱧᱮᱞ ᱦᱚᱪᱚ ᱯᱮᱭᱟ᱾ ᱟᱨ ᱤᱧ ᱢᱟ ᱱᱟᱦᱟᱜ ᱴᱷᱟᱹᱣᱠᱟᱹᱧ ᱫᱟᱲᱮᱭᱟᱜ ᱠᱟᱱ ᱜᱮᱭᱟ᱾ ᱟᱨ ᱤᱧᱟᱹᱜ ᱫᱚ ᱯᱩᱨᱟᱹ ᱜᱮᱨᱮᱱᱴᱤ ᱜᱮᱭᱟ, ᱤᱧ ᱥᱟᱞᱟᱜ ᱫᱚ ᱵᱟᱢ ᱫᱟᱲᱮᱭᱟᱜᱼᱟ, ᱨᱟᱡᱩ ᱵᱚᱠᱚᱧ᱾ ᱪᱚᱞᱚ᱾ ᱦᱮᱸ᱾ ᱪᱮᱞᱮᱧᱡᱽ ᱦᱩᱭᱩᱜᱼᱟ᱾ ᱟᱨ ᱫᱟᱲᱮᱭᱟᱜ ᱟᱢ ᱪᱮ ᱵᱟᱝ? ᱫᱟᱲᱮᱭᱟᱜ ᱟᱹᱧ, ᱤᱧ ᱦᱚᱸ ᱢᱟᱱᱮᱧ ᱫᱟᱲᱮᱭᱟᱜᱼᱟ᱾ ᱟᱢ ᱫᱚ ᱵᱟᱢ ᱫᱟᱲᱮᱭᱟᱜᱼᱟ᱾ ᱪᱚ᱾ ᱟᱪᱪᱷᱟ, ᱴᱷᱤᱠ ᱜᱮᱭᱟ, ᱱᱤᱛᱚᱜ ᱪᱮᱞᱮᱧᱡᱽ ᱪᱮᱫ, ᱚᱠᱚᱭ ᱫᱟᱲᱮᱭᱟᱜ ᱠᱟᱱᱟ, ᱵᱷᱤᱰᱤᱭᱳ ᱢᱟᱫᱽᱫᱷᱚᱢ ᱛᱮ ᱠᱚᱱᱴᱤᱱᱤᱭᱩ ᱛᱟᱦᱮᱸ ᱠᱚᱜ ᱯᱮ, ᱧᱮᱞ ᱯᱮ ᱛᱟᱵᱚᱱ᱾ ᱛᱟᱵᱚᱱ ᱛᱮᱦᱮᱧᱟᱜ ᱯᱮᱱᱟᱞᱴᱤ ᱛᱷᱟᱹᱭᱟᱹ ᱨᱮ ᱪᱮᱞᱮᱧᱡᱽ ᱨᱮ ᱨᱟᱡᱩ ᱵᱚᱠᱚᱧ ᱥᱟᱞᱟᱜ ᱤᱧ ᱫᱟᱲᱮᱭᱮᱱᱟ᱾ ᱟᱫᱚ ᱡᱩᱥ ᱠᱤᱨᱤᱧ ᱱᱟᱦᱟᱜ ᱢᱮᱱ ᱞᱟᱜᱼᱟ, ᱟᱫᱚ ᱱᱤᱛᱚᱜ ᱡᱩᱥ ᱮ ᱠᱤᱨᱤᱧ ᱟᱠᱟᱫᱼᱟ ᱟᱨ ᱱᱤᱛᱚᱜ ᱞᱮ ᱧᱩ ᱧᱚᱜᱟ ᱱᱚᱣᱟ ᱟᱹᱠ ᱡᱩᱥ ᱠᱷᱚᱱᱟᱜ᱾ ᱟᱨ ᱢᱤᱫ ᱜᱤᱞᱟᱹᱥ 20 ᱴᱟᱠᱟ ᱱᱟᱦᱟᱜ, 20 ᱴᱟᱠᱟ ᱠᱚ ᱤᱫᱤᱭᱮᱫᱼᱟ ᱱᱚᱣᱟ ᱴᱟᱴᱟ ᱵᱟᱡᱟᱨ ᱨᱮᱫᱚ, ᱟᱨ ᱜᱚᱴᱟ ᱜᱮ ᱯᱟᱞᱮ 20 ᱴᱟᱠᱟ ᱜᱮᱠᱚ ᱤᱫᱤᱭᱮᱫᱼᱟ ᱟᱹᱠ ᱡᱩᱥ᱾ ᱟᱫᱚ ᱨᱚᱧᱡᱤᱛ ᱵᱚᱠᱚᱧ ᱦᱚᱸ ᱱᱟᱦᱟᱜ ᱦᱮᱡ ᱟᱠᱟᱱᱟ, ᱟᱞᱮ ᱯᱮ ᱦᱚᱲ ᱞᱮ ᱦᱮᱡ ᱟᱠᱟᱱᱟ᱾ ᱨᱚᱧᱡᱤᱛ ᱵᱚᱠᱚᱧ ᱫᱚ ᱱᱟᱦᱟᱜ ᱥᱟᱹᱠᱷᱤ ᱛᱟᱦᱮᱸ ᱞᱮᱱᱟ, ᱚᱱᱟ ᱦᱤᱥᱟᱹᱵ ᱛᱮ ᱵᱷᱟᱜᱮ ᱯᱟᱲᱟᱣ ᱟᱠᱟᱱᱟ᱾ ᱟᱨ ᱨᱟᱡᱩ ᱫᱟ, ᱢᱤᱫ ᱜᱤᱞᱟᱹᱥ ᱛᱮᱢᱟ ᱤᱧ ᱢᱟ ᱵᱟᱹᱧ ᱦᱩᱭᱩᱜᱼᱟ, ᱟᱨ ᱵᱟᱨ ᱜᱤᱞᱟᱹᱥ ᱜᱟᱱ ᱠᱤᱨᱤᱧ ᱢᱮ᱾ ᱴᱷᱤᱠ ᱜᱮᱭᱟ, ᱴᱷᱤᱠ ᱜᱮᱭᱟ᱾ ᱦᱮᱸ? ᱥᱟᱹᱨᱤ ᱜᱮ? ᱪᱮᱫᱟᱜ ᱥᱮ ᱦᱚᱲ ᱦᱚᱸᱧ ᱞᱟᱹᱴᱩ ᱜᱮᱫᱚ᱾ ᱟᱨ ᱜᱟᱯᱟ ᱢᱮᱭᱟᱝ ᱟᱨᱦᱚᱸ ᱱᱟᱦᱟᱜ ᱞᱟᱝ ᱪᱮᱞᱮᱧᱡᱟ, ᱫᱟᱲᱮᱭᱟᱜ ᱠᱷᱟᱱᱮᱢ ᱤᱧ ᱜᱤᱧ ᱠᱷᱚᱨᱪᱚᱭᱟ᱾ ᱴᱷᱤᱠ᱾ ᱟᱨ ᱵᱟᱢ ᱫᱟᱲᱮᱭᱟᱜ ᱠᱷᱟᱱ ᱢᱟ ᱫᱤᱱ ᱜᱮ ᱱᱚᱝᱠᱟ ᱜᱮ ᱠᱷᱚᱨᱪᱚ ᱦᱟᱠᱟ ᱜᱤᱧ ᱫᱚᱦᱚ ᱠᱟᱢᱟ᱾ ᱟᱨ ᱨᱟᱡᱩ ᱵᱚᱠᱚᱧ ᱟᱹᱰᱤ ᱟᱹᱰᱤ ᱥᱟᱨᱦᱟᱣ, ᱟᱨ ᱡᱩᱥ ᱮ ᱠᱤᱨᱤᱧ ᱞᱟᱜᱼᱟ, ᱡᱟᱦᱟᱸ ᱪᱮᱞᱮᱧᱡᱽ ᱛᱟᱹᱞᱤᱧ ᱛᱟᱦᱮᱸ ᱞᱮᱱᱟ, ᱠᱷᱚᱨᱪᱚ ᱠᱮᱜᱼᱟᱭ᱾ ᱟᱫᱚ ᱛᱮᱦᱮᱧ ᱫᱚ ᱱᱟᱦᱟᱜ ᱵᱟᱨ ᱜᱤᱞᱟᱹᱥ ᱜᱮ ᱡᱩᱥ ᱮ ᱠᱤᱨᱤᱧᱟᱫ ᱫᱤᱧᱟ᱾ ᱢᱟᱲᱟᱝ ᱢᱤᱫ ᱫᱷᱟᱣ ᱤᱧ ᱜᱟᱹᱥᱤ ᱞᱮᱫᱮ, ᱩᱱ ᱡᱚᱠᱷᱟᱡ ᱫᱚ ᱵᱟᱭ ᱠᱷᱚᱨᱪᱚ ᱞᱟᱜᱼᱟ᱾ ᱟᱫᱚ ᱢᱟᱲᱟᱝᱟᱜ ᱠᱚ ᱦᱤᱥᱟᱹᱵ ᱠᱟᱛᱮ ᱛᱮᱦᱮᱧ ᱵᱟᱨ ᱜᱤᱞᱟᱹᱥ ᱮ ᱠᱷᱚᱨᱪᱚ ᱠᱮᱜᱼᱟ᱾ ᱟᱨ ᱟᱨᱦᱚᱸ ᱟᱨ ᱢᱤᱫ ᱫᱤᱱ ᱦᱟᱸᱜ ᱞᱤᱧ ᱪᱮᱞᱮᱧᱡᱟ᱾ ᱟᱫᱚ ᱛᱤᱥᱮ ᱜᱟᱹᱥᱤᱧᱟ, ᱤᱱᱟᱹ ᱦᱤᱞᱳᱜ ᱫᱚ ᱱᱟᱦᱟᱜ ᱤᱧ ᱫᱚ ᱰᱷᱮᱨᱤᱧ ᱠᱷᱚᱨᱪᱚ ᱟᱭᱟ, ᱨᱟᱡᱩ ᱵᱚᱠᱚᱧ᱾ ᱟᱫᱚ ᱱᱤᱛᱚᱜ ᱫᱚ ᱜᱟᱹᱰᱤ ᱦᱚᱸ ᱠᱟᱹᱴᱤᱡ ᱞᱟᱜᱟ ᱧᱚᱜᱟᱭ ᱢᱮᱱᱮᱫ, ᱟᱫᱚ ᱟᱢᱟᱜ ᱜᱟᱹᱰᱤᱧ ᱞᱟᱜᱟ ᱧᱚᱜᱟ᱾ ᱟᱫᱚ ᱢᱟ ᱵᱚᱠᱚᱧ, ᱞᱟᱜᱟ ᱧᱚᱜ ᱢᱮ᱾ ᱵᱟᱢ ᱞᱟᱜᱟ ᱠᱟᱜ ᱪᱮ ᱢᱤᱫ ᱫᱷᱟᱣ ᱦᱚᱸ? ᱞᱟᱜᱟ᱾ ᱚᱠᱟᱨᱮᱢ ᱞᱟᱜᱟ ᱠᱮᱜᱼᱟ? ᱚ, ᱜᱚᱰᱟ ᱨᱮ᱾ ᱟᱪᱪᱷᱟ, ᱢᱟ ᱞᱟᱜᱟ ᱧᱚᱜ ᱢᱮ ᱟᱨ ᱫᱚᱦᱲᱟ᱾ ᱠᱟᱹᱴᱤᱡ ᱞᱟᱝ ᱫᱮᱠᱷᱟᱣ ᱧᱚᱜ ᱟᱠᱚᱣᱟ ᱢᱟ, ᱪᱮᱫ ᱞᱮᱠᱟᱢ ᱞᱟᱜᱟᱭᱟ ᱜᱟᱹᱰᱤ, ᱤᱧᱟᱹᱜ ᱜᱟᱹᱰᱤ᱾ ᱦᱮᱸ, ᱪᱟᱹᱵᱤ, ᱚ, ᱵᱟᱹᱧ ᱮᱢ ᱟᱠᱟᱫ ᱢᱮᱭᱟ᱾ ᱱᱚᱜᱼᱚᱭ᱾ ᱟᱨ ᱛᱟᱵᱚᱱ ᱯᱨᱮᱠᱴᱤᱥ ᱠᱷᱚᱱᱟᱜ ᱦᱮᱡ ᱠᱟᱛᱮ ᱢᱟ ᱚᱱᱠᱟ ᱠᱚᱴᱚᱨᱤᱧ ᱡᱟᱹᱯᱤᱫ ᱠᱟᱫᱟ, ᱱᱤᱛᱚᱜ ᱤᱧ ᱵᱮᱨᱮᱫ ᱟᱠᱟᱱᱟ, ᱟᱹᱭᱩᱵ ᱟᱠᱟᱱᱟ, ᱟᱨ ᱯᱨᱮᱠᱴᱤᱥ ᱢᱟ ᱡᱳᱨ ᱞᱮᱠᱟ ᱪᱟᱹᱞᱩ ᱟᱠᱟᱱᱟ ᱡᱮ ᱛᱟᱵᱚᱱ ᱱᱚᱣᱟ ᱜᱩᱞᱟᱹᱭ ᱢᱮᱱᱦᱟ ᱠᱚ ᱯᱩᱨᱟᱹ ᱪᱚᱠᱲᱮ ᱪᱟᱵᱟ ᱩᱛᱟᱹᱨ ᱟᱠᱟᱱᱟ ᱱᱚᱣᱟ ᱯᱨᱮᱠᱴᱤᱥ ᱛᱮ᱾ ᱟᱨ ᱢᱚᱪᱟ ᱠᱚᱦᱚᱸ ᱢᱮᱫᱦᱟ ᱠᱚᱦᱚᱸ ᱡᱚᱴᱟᱣ ᱠᱚᱲᱟ ᱠᱚ ᱢᱤᱛᱟᱹᱧ ᱠᱟᱱᱟ, ᱜᱚᱡᱟᱜ ᱪᱟᱵᱟᱜ ᱠᱟᱱᱟ, ᱥᱩᱠᱨᱤ ᱠᱩᱲᱩᱡ ᱞᱮᱠᱟ ᱚᱱᱟ ᱦᱟᱥᱟ ᱩᱴᱷᱟᱹᱡ ᱞᱮᱠᱟᱧ ᱧᱮᱞᱚᱜ ᱠᱟᱱᱟ, ᱟᱹᱰᱤ ᱢᱩᱥᱠᱤᱞ ᱜᱮᱢ ᱵᱩᱡᱷᱟᱹᱣᱟ᱾ ᱟᱫᱚ ᱠᱟᱛᱷᱟ ᱫᱚ ᱪᱮᱫ ᱦᱚᱸ ᱵᱟᱝᱟ, ᱵᱚᱞ ᱮᱱᱮᱡ ᱡᱤᱱᱤᱥ ᱢᱟ ᱯᱨᱮᱠᱴᱤᱥ ᱵᱟᱢ ᱯᱨᱮᱠᱴᱤᱥ ᱞᱮᱠᱷᱟᱱ ᱢᱟ ᱵᱟᱭ ᱜᱟᱱᱚᱜᱼᱟ, ᱟᱹᱰᱤ ᱢᱮᱦᱱᱚᱛ ᱢᱮᱱᱟᱜᱼᱟ᱾ ᱦᱚᱲ ᱠᱚ ᱞᱮᱠᱟ ᱫᱟᱬᱟ ᱥᱟᱱᱟᱢᱟ, ᱪᱮᱫ ᱦᱚᱸ ᱵᱟᱭ ᱜᱟᱱᱚᱜᱼᱟ, ᱴᱟᱭᱤᱢ ᱴᱮᱵᱩᱞ ᱨᱮ ᱦᱮᱡ ᱯᱟᱲᱟᱣ ᱢᱟ, ᱡᱚᱢ ᱧᱩ ᱟᱹᱰᱤ ᱢᱮᱦᱱᱚᱛ, ᱢᱟᱲᱟᱝ ᱵᱷᱤᱰᱤᱭᱳ ᱠᱚᱨᱮ ᱦᱚᱸᱧ ᱞᱟᱹᱭ ᱵᱟᱲᱟ ᱟᱠᱟᱫ ᱛᱮᱜᱮ ᱛᱟᱵᱚᱱ᱾ ᱟᱫᱚ ᱠᱟᱛᱷᱟ ᱫᱚ ᱪᱮᱫ ᱦᱚᱸ ᱵᱟᱝᱟ, ᱡᱟᱦᱟᱸ ᱱᱟᱦᱟᱜ ᱟᱞᱵᱟᱢ ᱵᱷᱤᱰᱤᱭᱳ ᱤᱧ ᱠᱚᱨᱟᱣ ᱞᱮᱫ ᱛᱟᱦᱮᱸᱫ, ᱢᱟᱱᱮ ᱤᱧᱟᱹᱜ ᱪᱮᱱᱮᱞ ᱨᱮᱜᱮᱧ ᱟᱲᱟᱜ ᱟᱠᱟᱫᱼᱟ᱾ ᱛᱚ ᱟᱹᱰᱤ ᱜᱚᱨᱚᱡᱽ ᱫᱩᱞᱟᱹᱲ ᱥᱟᱯᱳᱨᱴ ᱯᱮ ᱪᱟᱞᱟᱜ ᱫᱤᱧᱟ ᱛᱟᱵᱚᱱ, ᱟᱹᱰᱤ ᱠᱩᱥᱤᱧ ᱵᱩᱡᱷᱟᱹᱣᱮᱫᱼᱟ᱾ ᱟᱨ ᱡᱟᱦᱟᱸ ᱛᱤᱱᱟᱹᱜ ᱥᱟᱨᱦᱟᱣ ᱪᱟᱞ ᱟᱯᱮ ᱨᱮᱦᱚᱸ ᱯᱟᱞᱮᱱ ᱠᱚᱢᱚᱜ ᱜᱮᱭᱟ᱾ ᱟᱨ ᱱᱚᱝᱠᱟ ᱜᱚᱨᱚᱡᱽ ᱫᱩᱞᱟᱹᱲ ᱢᱟᱱᱮ ᱡᱚᱛᱚ ᱫᱤᱱ ᱱᱚᱝᱠᱟ ᱜᱮ ᱛᱟᱦᱮᱱ ᱢᱟ᱾ ᱟᱨ ᱤᱧ ᱦᱚᱸ ᱟᱨᱦᱚᱸ ᱟᱯᱮ ᱠᱚ ᱨᱟᱹᱥᱠᱟᱹ ᱦᱚᱪᱚ ᱞᱟᱹᱜᱤᱫ ᱟᱨᱦᱚᱸ ᱟᱞᱵᱟᱢ ᱵᱷᱤᱰᱤᱭᱳ ᱟᱹᱜᱩ ᱨᱮᱱᱟᱜ ᱤᱧ ᱪᱮᱥᱴᱟᱭᱟᱹᱧ ᱛᱟᱵᱚᱱ᱾ ᱟᱫᱚ ᱟᱞᱵᱟᱢ ᱥᱩᱴᱤᱝ ᱡᱚᱠᱷᱟᱡ ᱡᱟᱦᱟᱸ ᱱᱟᱦᱟᱜ ᱟᱞᱮ ᱪᱮᱫ ᱞᱮᱠᱟ ᱥᱩᱴᱤᱝ ᱴᱟᱭᱤᱢ ᱱᱟᱦᱟᱜ ᱡᱟᱦᱟᱸ ᱵᱷᱤᱰᱤᱭᱳ ᱠᱚ ᱥᱩᱴ ᱦᱩᱭ ᱟᱠᱟᱱᱟ ᱱᱟᱦᱟᱜ, ᱪᱮᱫ ᱞᱮᱠᱟ ᱜᱟᱱᱮᱜ ᱤᱧ ᱵᱟᱹᱧ ᱜᱟᱱᱮᱜ, ᱚᱱᱟ ᱵᱷᱤᱰᱤᱭᱳ ᱠᱚ ᱱᱤᱛᱚᱜ ᱢᱮᱱᱟᱜ ᱜᱮᱭᱟ᱾ ᱟᱫᱚ ᱱᱚᱣᱟ ᱵᱷᱤᱰᱤᱭᱳ ᱢᱟᱫᱽᱫᱷᱚᱢ ᱛᱮᱜᱮ ᱱᱟᱦᱟᱜ ᱤᱧ ᱫᱮᱠᱷᱟᱣ ᱯᱮᱭᱟ ᱪᱮᱫ ᱞᱮᱠᱟ ᱩᱱ ᱡᱚᱠᱷᱟᱡ ᱜᱟᱱᱮᱜ ᱤᱧ ᱵᱟᱹᱧ ᱜᱟᱱᱮᱜ ᱛᱟᱵᱚᱱ ᱥᱩᱴᱤᱝ ᱴᱟᱭᱤᱢ ᱨᱮᱱᱟᱜ᱾ ᱦᱤᱱᱫᱤ ᱢᱮᱱ ᱠᱟᱛᱷᱟ ᱛᱮ ᱪᱮ ᱤᱝᱞᱤᱥ ᱢᱮᱱ ᱠᱟᱛᱷᱟ ᱛᱮ ᱵᱤᱦᱟᱭᱤᱱᱰ ᱫᱟ ᱥᱤᱱᱥ ᱠᱚ ᱡᱟᱦᱟᱸ ᱠᱚ ᱢᱮᱱᱟ᱾ ᱟᱫᱚ ᱴᱷᱤᱠ ᱜᱮᱭᱟ, ᱢᱟ ᱚᱱᱟ ᱧᱮᱞ ᱯᱮ, ᱱᱤᱛᱚᱜ ᱤᱧ ᱩᱫᱩᱜ ᱥᱚᱫᱚᱨ ᱟᱯᱮ ᱠᱟᱱᱟ ᱛᱟᱵᱚᱱ᱾ ᱚᱱᱟ ᱴᱷᱮᱠᱟ ᱚᱠᱟ ᱞᱮᱠᱟ ᱠᱚ ᱪᱟᱯᱟᱫᱟ? ᱦᱳᱭ᱾ ᱦᱚᱲᱢᱚ ᱟᱲᱟᱜ ᱜᱤᱰᱤ ᱠᱟᱛᱮ ᱜᱮ᱾ ᱠᱮᱴᱮᱡ ᱞᱮᱠᱷᱟᱱ ᱫᱚ᱾ ᱦᱚᱲᱢᱚ ᱯᱩᱨᱟᱹ ᱟᱲᱟᱜ ᱜᱤᱰᱤ ᱠᱟᱛᱮ ᱟᱞᱚᱢ ᱠᱮᱴᱮᱡᱟ᱾ ᱞᱟᱦᱟ ᱫᱚ ᱞᱮᱜ ᱡᱟᱸᱜᱟ ᱥᱮᱫ ᱪᱟᱞᱟᱜᱼᱟ᱾ ᱱᱚᱝᱠᱟ, ᱰᱟᱭᱨᱮᱠᱴ ᱱᱚᱝᱠᱟ ᱚᱯᱮ᱾ ᱦᱮᱸ᱾ ᱦᱩᱭᱱᱟ ᱚᱱᱠᱟ? ᱦᱮᱸ᱾ ᱠᱚᱢᱯᱷᱚᱨᱴ ᱡᱳᱱ ᱨᱮᱜᱮ ᱛᱟᱦᱮᱱ ᱦᱩᱭᱩᱜᱼᱟ᱾ ᱟᱨ ᱛᱤ ᱫᱚ ᱦᱩᱭᱩᱜᱼᱟ᱾ ᱢᱟᱱᱮ ᱡᱷᱟᱹᱞ ᱫᱷᱟᱨᱟ ᱠᱟᱱᱟ ᱤᱭᱟᱹ᱾ ᱵᱟᱝ, ᱵᱟᱝ᱾ ᱵᱟᱝ, ᱱᱚᱝᱠᱟ, ᱱᱚᱝᱠᱟ ᱤᱭᱟᱹ, ᱛᱟᱭᱚᱢ ᱢᱟᱲᱟᱝ ᱫᱚ ᱦᱩᱭᱩᱜᱼᱟ᱾ ᱱᱚᱝᱠᱟ᱾ ᱦᱳᱭ᱾ ᱦᱮᱸ᱾ ᱨᱤᱞᱮᱠᱥ, ᱚᱱᱟ ᱠᱚᱫᱚ ᱨᱤᱞᱮᱠᱥ᱾ ᱠᱚᱢᱯᱷᱚᱨᱴ ᱡᱳᱱ ᱨᱮᱜᱮ ᱱᱚᱝᱠᱟ ᱤᱭᱟᱹ ᱠᱮᱫᱟ, ᱨᱤᱞᱮᱠᱥ᱾ ᱤᱭᱟᱹ ᱠᱟᱛᱮ ᱨᱤᱞᱮᱠᱥ, ᱨᱤᱞᱮᱠᱥ᱾ ᱚᱱᱟ ᱛᱤ ᱛᱟᱞ ᱵᱟᱭ ᱟᱬᱜᱚ ᱛᱟᱞᱟᱛᱮ᱾ ᱱᱚᱝᱠᱟ᱾ ᱦᱳᱭ, ᱚᱱᱠᱟ ᱪᱟᱞᱟᱣ ᱮᱱᱟ, ᱤᱱᱟᱹ ᱠᱟᱛᱮ ᱨᱤᱞᱮᱠᱥ᱾ ᱦᱮᱸ᱾ ᱛᱚ ᱛᱟᱦᱮᱱ ᱚᱱᱠᱟ ᱵᱚᱰᱤ ᱞᱮᱝᱜᱩᱭᱮᱡᱽ, ᱨᱚᱲ ᱨᱚᱲ ᱛᱮ ᱱᱚᱝᱠᱟ ᱠᱟᱛᱮ᱾ ᱚᱱᱠᱟ ᱠᱟᱛᱮ ᱦᱮᱱᱰ ᱛᱷᱚᱲᱟ ᱜᱟᱱ ᱱᱚᱝᱠᱟ ᱠᱟᱱᱟ᱾ ᱴᱷᱤᱠ ᱜᱮᱭᱟ? ᱦᱮᱸ, ᱦᱤᱨᱳ᱾ 3, 5, 6, 7, ᱜᱳ᱾ ᱱᱚᱝᱠᱟ ᱦᱮᱱᱰ ᱟᱨ ᱵᱟᱝ, ᱱᱚᱝᱠᱟᱭᱮᱱᱟ᱾ ᱚᱱᱠᱟ ᱠᱟᱛᱮ ᱠᱚᱭᱚᱜ ᱠᱮᱫᱮᱭᱟ ᱚᱱᱠᱟ ᱠᱩᱲᱤ ᱥᱟᱢᱱᱮ ᱨᱮ ᱛᱟᱦᱮᱸ᱾ ᱛᱤ ᱫᱚ ᱨᱤᱞᱮᱠᱥ ᱛᱟᱦᱮᱸ ᱠᱟᱱᱟ᱾ ᱤᱧ ᱧᱮᱞᱤᱧ᱾ ᱪᱮᱫ ᱪᱤᱠᱟᱹᱭᱟ? ᱟᱢᱟᱜ ᱚᱱᱟ ᱞᱤᱨᱤᱠᱥ ᱛᱟᱦᱮᱱᱟ, ᱥᱴᱟᱨᱴᱤᱝ ᱞᱤᱨᱤᱠᱥ᱾ ᱚᱱᱠᱟ ᱠᱟᱛᱮ ᱠᱩᱲᱤᱢ ᱧᱮᱞ ᱠᱮᱫᱮᱭᱟ᱾ ᱥᱴᱟᱨᱴᱤᱝ ᱱᱚᱣᱟ ᱛᱟᱦᱮᱱᱟ, ᱚᱱᱟ ᱠᱟᱛᱮ ᱠᱩᱲᱤᱢ ᱠᱚᱭᱚᱜ ᱠᱮᱫᱮᱭᱟ᱾ ᱟᱹᱞᱤᱧᱟᱜ ᱮᱠᱥᱚᱱ ᱪᱮᱫ ᱞᱮᱠᱟ ᱛᱟᱦᱮᱸ ᱠᱚᱜᱼᱟ? इसको देख के करना है, लड़की को देखना है और पूरा फील लेना है। ᱮᱠᱫᱚᱢ ᱨᱤᱞᱮᱠᱥ, ᱳᱠᱮ? रेडी? ᱜᱚᱱᱯᱚᱛᱤ ᱵᱟᱯᱯᱟ ᱢᱚᱨᱭᱟ ᱠᱤ᱾ ᱜᱳ! कैमरा तो डाल पड़ेगा। देखिए, आज 2 दिन ये आपकी गर्लफ्रेंड है, ठीक है? एकदम बेहिचक अपना एक्ट कीजिए, समझ रहे हैं? पूरा सपोर्ट है। नहीं तो उसमें अलग अलग करते हैं। हाँ, जैसे ये याद रखिए, घूमने के बाद फिर डांस स्टार्ट है, ठीक है? डांस। ᱫᱟᱫᱟ, ᱟᱢᱟᱜ ᱱᱤᱠᱟᱹᱛᱮ ᱟᱨᱦᱚᱸ ᱱᱚᱰᱮᱢ ᱠᱟᱴᱟᱢ ᱤᱭᱟᱹᱭᱟ, ᱢᱤᱥᱟ᱾ ᱨᱮᱰᱤ᱾ ᱟᱹᱪᱩᱨ ᱮᱱᱟ ᱵᱤᱱ, ᱛᱟᱨᱯᱚᱨᱮ ᱟᱨᱦᱚᱸ ᱰᱟᱱᱥ᱾ ᱰᱟᱱᱥ᱾ आराम से, हाँ, फील, फील। घूमने दीजिए, घूमने दीजिए, पकड़िए आराम से। ᱪᱮᱛᱟᱱ ᱥᱮᱫ ᱠᱚᱭᱚᱜ ᱤᱫᱤ ᱵᱤᱱ, ᱪᱮᱛᱟᱱ ᱥᱮᱫ ᱠᱚᱭᱚᱜ ᱤᱫᱤ ᱵᱤᱱ᱾ जाने दीजिए, आराम से पकड़िए, आराम से। आओ, एक्सप्रेशन प्यार वाला। ओ। The next day. जब तक उसको बताएंगे नहीं, तब तक हम कैसे बोलेंगे? हाँ? नहीं बताएंगे, हम वैसे रहेंगे। अंदर अंदर। 3 बजे कंप्लीट करना है जी, 3 बजे तक। हे, ताड़ो, ताड़ो। क्या हुआ नानी? नहीं, नहीं, नहीं। ठीक। नहीं, नहीं, रुकिए। हाँ, बहुत सुंदर। हाथ पकड़े, आगे गए, क्लोज आए, eye contact, eye contact, then complete. ᱟᱨ ᱛᱟᱵᱚᱱ ᱚᱱᱮ ᱚᱱᱠᱟ ᱥᱩᱴᱤᱝ ᱠᱚᱢᱟ ᱟᱹᱰᱤ ᱠᱚᱥᱴᱚ ᱢᱚᱥᱴᱚ ᱵᱟᱹᱲᱤᱭᱟᱹ ᱛᱮ ᱛᱟᱵᱚᱱ ᱯᱷᱟᱥᱴ ᱴᱟᱭᱤᱢ ᱟᱞᱵᱟᱢ ᱥᱩᱴᱤᱝ ᱟᱹᱰᱤ ᱢᱩᱥᱠᱤᱞ ᱛᱮᱧ ᱠᱚᱢᱯᱞᱤᱴ ᱠᱟᱛᱮ ᱱᱟᱦᱟᱜ ᱚᱱᱮ ᱚᱱᱠᱟ ᱟᱞᱵᱟᱢ ᱵᱷᱤᱰᱤᱭᱳ ᱠᱚᱯᱮ ᱧᱮᱞ ᱥᱟᱸᱜᱮ ᱠᱮᱫ ᱜᱮᱭᱟ ᱛᱟᱵᱚᱱ᱾ ᱟᱨ ᱟᱹᱰᱤ ᱥᱚᱠᱛᱚ ᱜᱚᱨᱚᱡᱽ ᱫᱩᱞᱟᱹᱲ ᱯᱮ ᱪᱟᱞᱟᱜ ᱫᱤᱧᱟ᱾ ᱟᱨ ᱩᱱᱟᱹᱜ ᱥᱟᱯᱳᱨᱴ ᱫᱩᱞᱟᱹᱲ ᱛᱮ ᱪᱟᱞᱟᱜ ᱞᱤᱧᱟ ᱡᱮ ᱤᱧ ᱟᱨᱦᱚᱸ ᱢᱟᱱᱮ ᱟᱨ ᱢᱤᱫᱴᱟᱝ ᱟᱞᱵᱟᱢ ᱵᱷᱤᱰᱤᱭᱳ ᱟᱹᱜᱩ ᱞᱟᱹᱜᱤᱫ ᱢᱟᱱᱮ ᱢᱚᱱᱮ ᱫᱟᱹᱲᱮᱜᱼᱟ᱾ ᱟᱫᱚ ᱧᱮᱞᱟᱵᱚ ᱚᱠᱛᱚ ᱜᱮ ᱱᱟᱦᱟᱜ, ᱟᱯᱮ ᱠᱚ ᱨᱟᱹᱥᱠᱟᱹ ᱦᱚᱪᱚ ᱞᱟᱹᱜᱤᱫ ᱢᱟ ᱱᱤᱦᱟᱹᱛᱤ ᱟᱨᱦᱚᱸ ᱟᱯᱮᱭᱟᱜ ᱥᱟᱯᱳᱨᱴ ᱜᱚᱨᱚᱡ ᱫᱩᱞᱟᱹᱲ ᱟᱨᱦᱚᱸ ᱱᱚᱝᱠᱟ ᱧᱮᱞᱚᱜ ᱠᱷᱟᱱ ᱟᱨᱦᱚᱸ ᱟᱹᱜᱩ ᱦᱩᱭᱩᱜ ᱜᱮᱭᱟ ᱱᱤᱦᱟᱹᱛᱤ ᱜᱮ ᱟᱜᱟᱢᱤ ᱫᱤᱱ ᱨᱮ᱾ ᱟᱫᱚ ᱚᱱᱮ ᱚᱱᱠᱟ ᱫᱚ ᱯᱷᱟᱥᱴ ᱴᱟᱭᱤᱢ ᱟᱞᱵᱟᱢ ᱥᱩᱴᱤᱝ ᱟᱹᱰᱤ ᱢᱩᱥᱠᱤᱞ ᱜᱮᱢ ᱵᱩᱡᱷᱟᱹᱣᱟ, ᱮᱱᱛᱮ ᱰᱟᱭᱨᱮᱠᱴᱚᱨ ᱡᱟᱦᱟᱸ ᱞᱮᱠᱟᱭ ᱢᱤᱛᱟᱹᱧ ᱠᱟᱱᱟ, ᱜᱟᱱ ᱜᱮᱛᱚ ᱵᱟᱹᱧ ᱜᱟᱱᱮᱜᱼᱟ, ᱢᱤᱫᱴᱟᱜ ᱡᱟᱸᱜᱟᱧ ᱠᱚᱞᱥᱟᱭ ᱠᱷᱟᱱ ᱟᱨ ᱢᱤᱫᱴᱟᱜ ᱡᱟᱸᱜᱟ ᱠᱚᱞᱥᱟ ᱵᱟᱹᱧ ᱜᱟᱱᱮᱜᱼᱟ, ᱟᱹᱰᱤ ᱢᱩᱥᱠᱤᱞ ᱜᱮ ᱛᱟᱵᱚᱱ᱾ ᱟᱫᱚ ᱡᱟᱦᱟᱸ ᱡᱟᱭᱦᱳᱠ ᱠᱚᱢᱯᱞᱤᱴ ᱠᱟᱛᱮ ᱚᱱᱮ ᱚᱱᱠᱟᱧ ᱫᱮᱠᱷᱟᱣ ᱥᱚᱫᱚᱨᱟᱫ ᱯᱮᱭᱟ, ᱡᱟᱦᱟᱸ ᱟᱥᱟ ᱛᱟᱦᱮᱸ ᱞᱮᱱᱟ ᱚᱱᱟ ᱟᱥᱟᱧ ᱯᱩᱨᱩᱱ ᱠᱮᱫ ᱜᱮ ᱛᱟᱵᱚᱱ᱾ ᱟᱫᱚ ᱴᱷᱤᱠ ᱜᱮᱭᱟ, ᱢᱟ ᱟᱞᱵᱟᱢ ᱥᱩᱴᱤᱝ ᱢᱟ ᱚᱱᱮ ᱚᱱᱠᱟ ᱵᱤᱦᱟᱭᱤᱱᱰ ᱫᱟ ᱥᱤᱱᱥ, ᱤᱝᱞᱤᱥ ᱪᱮ ᱩᱲᱤᱭᱟᱹ ᱪᱮ ᱦᱤᱱᱫᱤ ᱢᱮᱱ ᱠᱟᱛᱷᱟ ᱛᱮ, ᱟᱫᱚ ᱚᱱᱮ ᱚᱱᱠᱟᱧ ᱫᱮᱠᱷᱟᱣ ᱥᱚᱫᱚᱨᱟᱫ ᱯᱮᱭᱟ ᱛᱟᱵᱚᱱ᱾ ᱟᱫᱚ ᱴᱷᱤᱠ ᱜᱮᱭᱟ, ᱢᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ, ᱟᱨᱚ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱛᱚ ᱢᱩᱪᱟᱹᱫ ᱨᱮᱢᱟ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾